ᱚᱠᱟ ᱟᱛᱳ ᱨᱤᱱᱤᱡ ᱚᱠᱚᱭ ᱦᱚᱯᱚᱱ ᱮᱨᱟ? ᱧᱮᱞ ᱛᱮ ᱢᱟᱢ ᱧᱮᱞᱚᱜ ᱠᱟᱱᱟ ᱟᱹᱰᱤ ᱪᱮᱦᱨᱟ᱾ ᱛᱚ ᱡᱚᱦᱟᱨ ᱜᱮ ᱛᱟᱠᱚ, ᱛᱤᱦᱤᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱨ ᱟᱯᱮᱭᱟᱜ ᱰᱤᱢᱟᱱᱰ ᱛᱮ ᱟᱹᱰᱤ ᱢᱚᱡᱽ ᱢᱤᱫᱴᱮᱱ ᱥᱟᱱᱛᱟᱞᱤ ᱯᱨᱳᱢᱳ ᱵᱷᱤᱰᱤᱭᱳ ᱛᱮᱧ ᱦᱮᱡ ᱥᱮᱴᱮᱨ ᱟᱠᱟᱱᱟ, ᱡᱟᱦᱟᱸ ᱫᱚ ᱟᱹᱰᱤ ᱢᱚᱡᱽ ᱠᱚ ᱵᱷᱤᱰᱤᱭᱳ ᱠᱚ ᱵᱮᱱᱟᱣ ᱟᱠᱟᱫᱟ ᱟᱨ ᱵᱷᱤᱰᱤᱭᱳ ᱦᱚᱸ ᱟᱹᱰᱤ ᱢᱚᱡᱽ ᱜᱮ ᱢᱮᱱᱟᱜᱼᱟ᱾ ᱟᱨ ᱥᱟᱶᱛᱮ ᱦᱤᱨᱳ ᱟᱨ ᱦᱤᱨᱳᱭᱤᱱ ᱢᱟ ᱟᱹᱰᱤ ᱡᱚᱵᱚᱨᱫᱚᱥᱛ ᱜᱮ ᱢᱮᱱᱟᱜ ᱠᱤᱱᱟ᱾ ᱟᱨ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱫᱩᱞᱟᱹᱲ ᱵᱟᱜᱟᱱ᱾ ᱟᱨ ᱢᱤᱫᱴᱮᱱ ᱱᱤᱭᱟᱹ ᱥᱟᱱᱛᱟᱞᱤ ᱵᱷᱤᱰᱤᱭᱳ ᱠᱟᱱᱟ᱾ ᱟᱨ ᱱᱤᱭᱟᱹ ᱫᱚ ᱦᱟᱸᱜ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱟᱫᱚ ᱱᱤᱛᱚᱜ ᱢᱤᱫᱴᱮᱱ ᱴᱤᱡᱟᱨ ᱵᱷᱤᱰᱤᱭᱳ ᱥᱮ ᱯᱨᱳᱢᱳ ᱵᱷᱤᱰᱤᱭᱳ ᱵᱚᱱ ᱢᱮᱱ ᱫᱟᱲᱮᱭᱟᱜᱼᱟ᱾ ᱛᱚ ᱱᱤᱭᱟᱹ ᱜᱮ ᱨᱤᱞᱤᱡᱽ ᱪᱩᱠᱟᱹᱣ ᱠᱟᱱᱟ, ᱡᱟᱦᱟᱸ ᱫᱚ ᱫᱩᱞᱟᱹᱲ ᱵᱟᱜᱟᱱ ᱧᱩᱛᱩᱢᱟᱱ ᱛᱮ ᱢᱤᱫᱴᱮᱱ ᱵᱷᱤᱰᱤᱭᱳ ᱠᱚ ᱵᱮᱱᱟᱣ ᱟᱠᱟᱫ᱾ ᱛᱚ ᱦᱤᱨᱳ ᱦᱤᱨᱳᱭᱤᱱ ᱫᱚ ᱟᱹᱰᱤ ᱢᱚᱡᱽ ᱜᱮ ᱢᱮᱱᱟᱜ ᱠᱚᱣᱟ᱾ ᱛᱚ ᱱᱤᱭᱟᱹ ᱫᱚᱠᱚ ᱠᱟᱹᱢᱤ ᱟᱠᱟᱫ ᱛᱟᱵᱚᱱᱟ ᱦᱤᱨᱳ ᱨᱮᱫᱚ ᱨᱟᱢᱡᱟᱱ ᱠᱤᱥᱠᱩ ᱥᱟᱶᱛᱮ ᱡᱳᱛᱤ ᱥᱚᱨᱮᱱ, ᱟᱨ ᱢᱤᱣᱡᱤᱠ ᱫᱚ ᱨᱟᱢᱡᱟᱱ ᱠᱤᱥᱠᱩ ᱜᱮ, ᱥᱟᱶᱛᱮ ᱥᱤᱝᱜᱟᱨ ᱫᱚ ᱠᱟᱱᱟ ᱥᱩᱱᱤᱞ ᱢᱩᱨᱢᱩ, ᱟᱨ ᱞᱤᱨᱤᱠᱥ ᱫᱚ ᱦᱟᱛᱟᱣ ᱠᱟᱫᱟ ᱥᱟᱛ ᱵᱚᱭ᱾ ᱟᱨ ᱵᱚᱱ ᱵᱟᱲᱟᱭ ᱜᱮᱭᱟ ᱥᱟᱛ ᱵᱚᱭ ᱟᱹᱰᱤ ᱢᱚᱡᱽ ᱢᱚᱡᱽ ᱥᱮᱨᱮᱧ ᱠᱚᱭ ᱟᱵᱚ ᱞᱟᱹᱜᱤᱫ ᱛᱮ ᱟᱹᱰᱤ ᱢᱚᱡᱽ ᱮ ᱥᱟᱯᱲᱟᱣ ᱟᱹᱜᱩᱭᱮᱫᱟ, ᱡᱟᱦᱟᱸ ᱫᱚ ᱞᱤᱨᱤᱠᱥ ᱞᱮᱠᱟᱛᱮ ᱢᱮᱱᱟᱭ ᱛᱟᱵᱚᱱᱟ ᱥᱟᱛ ᱵᱚᱭ᱾ ᱛᱚ ᱟᱹᱰᱤ ᱟᱹᱰᱤ ᱠᱚᱝᱜᱨᱟᱪᱩᱞᱮᱥᱚᱱ ᱡᱮ ᱵᱚᱞᱮ ᱱᱤᱱᱟᱹᱜ ᱢᱚᱡᱽ ᱢᱚᱡᱽ ᱢᱮᱦᱱᱚᱛ ᱠᱟᱛᱮ ᱟᱢ ᱥᱮᱨᱮᱧ ᱮᱢ ᱵᱮᱱᱟᱣ ᱠᱟᱱ ᱛᱟᱵᱚᱱᱟ ᱥᱟᱛ ᱵᱚᱭ᱾ ᱛᱚ ᱥᱟᱶᱛᱮ ᱠᱮᱢᱮᱨᱟ ᱟᱠᱟᱫ ᱛᱟᱦᱮᱱᱟ ᱢᱟᱱᱤᱥ ᱢᱟᱨᱟᱱᱰᱤ, ᱥᱟᱶ ᱥᱟᱶᱛᱮ ᱥᱤᱥᱤ ᱠᱟᱫ ᱛᱟᱦᱮᱱᱟ ᱟᱨ ᱠᱮ ᱥᱴᱩᱰᱤᱭᱳ ᱜᱤᱨᱤᱰᱤ ᱥᱮᱫ ᱠᱷᱚᱱ᱾ ᱟᱨ ᱜᱤᱨᱤᱰᱤ ᱥᱮᱫ ᱨᱮᱱᱟᱜ ᱢᱤᱣᱡᱤᱠ ᱵᱚᱱ ᱵᱟᱲᱟᱭ ᱜᱮᱭᱟ, ᱟᱹᱰᱤ ᱦᱮᱵᱤ ᱦᱚᱸ ᱦᱩᱭᱩᱜ ᱠᱟᱱᱟ ᱱᱮᱛᱟᱨ ᱫᱚ᱾ ᱟᱨ ᱰᱟᱭᱨᱮᱠᱴᱚᱨ ᱫᱚ ᱠᱟᱱ ᱛᱟᱦᱮᱱᱟ ᱥᱩᱱᱤᱞ ᱢᱩᱨᱢᱩ, ᱥᱟᱶᱛᱮ ᱯᱨᱚᱰᱟᱠᱥᱚᱱ ᱫᱚ ᱠᱟᱱ ᱛᱟᱦᱮᱱᱟ ᱯᱚᱭᱥᱟ ᱴᱟᱠᱟ ᱮᱢ ᱠᱟᱛᱮ ᱩᱱᱤ ᱫᱚ ᱟᱨ ᱠᱮ ᱥᱴᱩᱰᱤᱭᱳ᱾ ᱟᱨ ᱱᱤᱭᱟᱹ ᱫᱚ ᱟᱹᱰᱤ ᱥᱟᱨᱟ YouTube channel smart group ᱵᱚᱭᱮᱥ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ ᱦᱟᱸᱜ᱾ ᱛᱚ ᱱᱚᱜᱼᱚᱭ 1-2 ᱫᱤᱱ ᱜᱮ ᱦᱩᱭᱩᱜ ᱠᱟᱱᱟ ᱦᱟᱸᱜ ᱯᱨᱳᱢᱳ ᱵᱷᱤᱰᱤᱭᱳ᱾ ᱛᱚ ᱟᱹᱰᱤ ᱞᱚᱜᱚᱱ ᱦᱟᱸᱜ ᱱᱤᱭᱟᱹ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱟᱨ ᱵᱟᱝᱠᱷᱟᱱ ᱱᱤᱭᱟᱹ ᱯᱨᱳᱢᱳ ᱵᱷᱤᱰᱤᱭᱳ ᱠᱚ ᱧᱮᱞ ᱦᱟᱛᱟᱲ ᱛᱟᱵᱚᱱ ᱯᱮ ᱦᱟᱸᱜ᱾ ᱰᱤᱥᱠᱨᱤᱯᱥᱚᱱ ᱞᱟᱛᱟᱨ ᱨᱮ ᱞᱤᱝᱠ ᱤᱧ ᱫᱚᱦᱚ ᱠᱟᱫᱟ, ᱞᱤᱝᱠ ᱨᱮ ᱠᱞᱤᱠ ᱠᱟᱛᱮ ᱯᱮ ᱧᱮᱞ ᱫᱟᱲᱮᱭᱟᱜ ᱛᱟᱵᱚᱱᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱦᱟᱸᱜ ᱫᱩᱞᱟᱹᱲ ᱵᱟᱜᱟᱱ ᱥᱟᱱᱛᱟᱞᱤ ᱯᱨᱳᱢᱳ ᱵᱷᱤᱰᱤᱭᱳ ᱦᱟᱸᱜ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ ᱦᱟᱸᱜ ᱱᱤᱭᱟᱹ ᱤᱭᱩᱴᱩᱵᱽ ᱪᱮᱱᱮᱞ ᱥᱢᱟᱨᱴ ᱜᱨᱩᱯ ᱵᱚᱭᱮᱥ ᱤᱭᱩᱴᱩᱵᱽ ᱪᱮᱱᱮᱞ ᱦᱟᱸᱜ᱾ ᱛᱚ ᱡᱟᱹᱨᱩᱲ ᱥᱟᱵᱥᱠᱨᱟᱭᱤᱵ ᱠᱟᱛᱟ ᱵᱚᱱ ᱯᱮ ᱟᱨ ᱰᱤᱥᱠᱨᱤᱯᱥᱚᱱ ᱪᱮᱠ ᱛᱟᱵᱚᱱ ᱯᱮ ᱟᱨ ᱯᱨᱳᱢᱳ ᱵᱷᱤᱰᱤᱭᱳ ᱧᱮᱞ ᱦᱟᱛᱟᱣ᱾ ᱛᱚ ᱢᱟ ᱛᱚᱵᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱛᱚ ᱢᱟ ᱛᱚᱵᱮ ᱡᱚᱛᱚ ᱜᱮ ᱢᱩᱪᱟᱹᱫ ᱨᱮ ᱡᱚᱦᱟᱨ ᱟᱨ